ᱦᱟᱲᱟᱢ ᱠᱚᱠᱚ ᱛᱟᱦᱮᱸ ᱠᱟᱱᱟ ᱟᱡ ᱥᱟᱞᱟᱜ ᱛᱮ, ᱤᱧ ᱦᱚᱸ ᱩᱱ ᱡᱚᱦᱚᱜ ᱫᱚ ᱢᱟᱱᱮ ᱟᱹᱰᱤ ᱠᱚᱲᱟ ᱜᱤᱧ ᱛᱟᱦᱮᱸᱭᱟ᱾ ᱩᱱ ᱡᱚᱦᱚᱜ ᱠᱷᱚᱱᱟᱜ ᱱᱚᱣᱟ ᱥᱮᱢᱞᱮᱫ ᱨᱮ ᱡᱩᱲᱟᱹᱣ ᱢᱤᱱᱟᱹᱧᱟ ᱟᱨ ᱜᱩᱨᱩ ᱜᱚᱢᱠᱮ ᱥᱟᱞᱟᱜ ᱦᱚᱸ ᱟᱹᱰᱤ ᱥᱩᱨ ᱡᱩᱲᱟᱹᱣ ᱤᱧ ᱛᱟᱦᱮᱸ ᱠᱟᱱᱟ᱾ ᱟᱫᱚ ᱛᱮᱦᱮᱧ ᱱᱚᱜᱼᱚᱭ ᱵᱚᱱ ᱧᱮᱞᱮᱜᱼᱟ ᱱᱚᱰᱮ ᱨᱟᱭᱨᱚᱝᱯᱩᱨ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱯᱟᱦᱴᱟ ᱥᱮᱱ ᱠᱷᱚᱱ ᱨᱤᱱᱤᱡ ᱥᱚᱨᱠᱟᱨ ᱟᱵᱚ ᱫᱚ ᱩᱱᱟᱹᱜ ᱫᱚ ᱵᱟᱭ ᱢᱮᱫ ᱞᱩᱛᱩᱨ ᱟᱵᱚᱱ ᱠᱟᱱᱟ᱾ ᱱᱚᱰᱮ ᱚᱞᱪᱤᱠᱤ ᱮᱦᱚᱵ ᱮᱱ ᱨᱮᱦᱚᱸ ᱱᱚᱰᱮᱱᱤᱡ ᱥᱚᱨᱠᱟᱨ, ᱳᱰᱤᱥᱟ ᱨᱤᱱᱤᱡ ᱥᱚᱨᱠᱟᱨ ᱫᱚ ᱟᱵᱚ ᱠᱚ ᱟᱹᱰᱤ ᱜᱮ ᱚᱵᱚᱦᱮᱲᱟ ᱟᱠᱟᱫ ᱵᱚᱱᱟᱭ᱾ ᱟᱫᱚ ᱩᱱᱤ ᱴᱷᱮᱱ ᱦᱚᱧ ᱟᱨᱫᱟᱥ ᱫᱚᱦᱚᱭᱟ, ᱡᱮᱢᱚᱱ ᱟᱵᱚ ᱠᱚ ᱞᱟᱹᱜᱤᱫ, ᱟᱹᱫᱤᱵᱟᱹᱥᱤ ᱠᱚ ᱩᱛᱱᱟᱹᱣ ᱞᱟᱹᱜᱤᱫ ᱠᱷᱟᱱ ᱢᱤᱫᱴᱟᱝ ᱜᱮ ᱦᱚᱨ ᱰᱟᱦᱟᱨ ᱢᱮᱱᱟᱜᱼᱟ, ᱚᱱᱟ ᱫᱚ ᱟᱵᱚᱣᱟᱜ ᱡᱟᱱᱟᱢ ᱟᱲᱟᱝ ᱛᱮ ᱚᱞ ᱪᱤᱠᱤ ᱛᱮ ᱥᱠᱩᱞ ᱠᱷᱚᱱ ᱮᱦᱚᱵ ᱠᱟᱛᱮ PG ᱦᱟᱹᱨᱤᱡ ᱡᱚᱛᱚ ᱯᱟᱲᱦᱟᱣ ᱞᱮᱱ ᱮᱱᱟᱝ ᱜᱮ ᱟᱵᱚᱣᱟᱜ ᱨᱟᱱᱟᱠᱟᱵ ᱦᱩᱭ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱛᱮᱦᱮᱧ ᱟᱵᱚᱣᱟᱜ ᱫᱷᱚᱨᱚᱢ ᱨᱮᱱᱟᱜ ᱩᱯᱨᱩᱢ ᱦᱚᱸ ᱢᱤᱫᱴᱟᱝ ᱟᱹᱰᱤ ᱢᱟᱨᱟᱝ ᱞᱟᱹᱠᱛᱤ ᱢᱮᱱᱟᱜᱼᱟ᱾ ᱫᱷᱚᱨᱚᱢ ᱡᱩᱫᱤ ᱥᱟᱨᱱᱟ ᱠᱳᱰ ᱵᱟᱵᱚᱱ ᱧᱟᱢ ᱟᱠᱟᱫ ᱵᱷᱳᱨ, ᱟᱵᱚ ᱫᱚ ᱢᱤᱫᱴᱟᱝ ᱡᱟᱹᱛᱤ ᱫᱷᱚᱨᱚᱢ ᱨᱤᱱ ᱦᱚᱲ ᱞᱮᱠᱟ ᱵᱟᱵᱚᱱ ᱩᱯᱨᱩᱢᱚᱜᱼᱟ᱾ ᱟᱨ ᱟᱵᱚᱣᱟᱜ ᱱᱤᱛᱚᱜ ᱡᱟᱦᱟᱸ ᱜᱮ ᱞᱮᱠ ᱞᱮᱠᱟᱱᱟᱜ ᱟᱪᱟᱨ ᱵᱮᱵᱚᱦᱟᱨ ᱢᱮᱱᱟᱜᱼᱟ, ᱚᱱᱟ ᱠᱚ ᱢᱟᱞᱚᱴ ᱤᱫᱤᱜ ᱠᱟᱱ ᱞᱮᱠᱟ ᱧᱮᱞᱚᱜ ᱠᱟᱱᱟ᱾ ᱚᱱᱟ ᱠᱚ ᱪᱮᱫ ᱞᱮᱠᱟ ᱨᱮᱵᱚᱱ ᱥᱟᱵ ᱫᱚᱦᱚᱭᱟ, ᱚᱱᱟ ᱨᱮᱜᱮ ᱫᱷᱚᱨᱚᱢ ᱫᱟᱲᱮ ᱢᱮᱱᱟᱜᱼᱟ, ᱚᱱᱟ ᱨᱮᱜᱮ ᱵᱚᱸᱜᱟ ᱵᱩᱨᱩ ᱢᱮᱱᱟᱜ ᱠᱚᱣᱟ᱾ ᱩᱱᱠᱩ ᱠᱚ ᱟᱵᱚᱣᱟᱜ ᱡᱩᱫᱤ ᱥᱟᱶᱛᱟ ᱨᱮᱱᱟᱜ ᱞᱮᱠ ᱞᱟᱠᱪᱟᱨ ᱵᱚᱱ ᱵᱟᱹᱜᱤᱭᱟ, ᱟᱵᱚᱨᱮᱱ ᱵᱚᱸᱜᱟ ᱵᱩᱨᱩ ᱟᱵᱚ ᱴᱷᱮᱱ ᱠᱷᱚᱱ ᱠᱚ ᱥᱟᱦᱟᱜᱼᱟ᱾ ᱚᱱᱟ ᱢᱮᱱᱛᱮᱜᱮ ᱚᱱᱟ ᱠᱚᱦᱚᱸ ᱚᱠᱟ ᱞᱮᱠᱟᱨᱮ ᱟᱵᱚ ᱵᱚᱸᱜᱟ ᱵᱩᱨᱩ ᱥᱟᱞᱟᱜ ᱵᱚᱱ ᱛᱟᱦᱮᱱᱟ, ᱥᱮᱫᱟᱭ ᱠᱷᱚᱱ ᱵᱚᱱ ᱛᱟᱦᱮᱸ ᱟᱠᱟᱱᱟ, ᱱᱤᱛ ᱦᱚᱸ ᱢᱮᱱᱟᱜ ᱵᱚᱱ ᱜᱮᱭᱟ, ᱟᱨ ᱪᱮᱫ ᱞᱮᱠᱟ ᱨᱮᱵᱚᱱ ᱛᱟᱦᱮᱱᱟ, ᱩᱱᱠᱩ ᱥᱟᱞᱟᱜ ᱜᱮ ᱡᱚᱛᱚᱣᱟᱜ ᱨᱮᱜᱮ ᱠᱚ ᱜᱚᱲᱚ ᱟᱵᱚᱱ ᱢᱟ᱾ ᱱᱚᱣᱟ ᱩᱭᱦᱟᱹᱨ ᱫᱚᱦᱚ ᱠᱟᱛᱮ ᱜᱮ ᱱᱚᱣᱟ ᱥᱮᱱᱮᱞᱮᱫ ᱵᱟᱨᱥᱤᱧ ᱫᱚᱦᱚ ᱟᱠᱟᱱᱟ᱾ ᱱᱚᱣᱟ ᱨᱮ ᱚᱱᱟ ᱠᱚᱜᱮ ᱞᱟᱹᱭ ᱥᱟᱰᱮᱜ ᱠᱟᱱᱟ ᱟᱨ ᱫᱤᱥᱚᱢ ᱦᱚᱲ ᱠᱚ ᱚᱱᱟ ᱠᱚ ᱟᱸᱜᱚᱪ ᱢᱟ ᱢᱮᱱᱛᱮ ᱟᱸᱥ ᱫᱚᱦᱚᱜ ᱠᱟᱱᱟ᱾ ᱟᱫᱚ ᱜᱚᱢᱠᱮ, ᱛᱮᱦᱮᱧ ᱱᱚᱣᱟ ᱳᱰᱤᱥᱟ ᱯᱚᱱᱚᱛ ᱨᱮ ᱥᱟᱱᱟᱢ ᱞᱮᱠᱟᱱ ᱡᱟᱭᱜᱟ ᱨᱮ ᱥᱟᱱᱟᱢ ᱥᱮᱬᱟ ᱥᱮᱬᱟ ᱦᱩᱫᱟᱹ ᱨᱮ ᱟᱵᱚᱨᱮᱱ MLA, MP ᱟᱨ ᱟᱭᱢᱟ ᱵᱩᱫᱽᱫᱷᱤᱡᱤᱵᱤ ᱠᱚ ᱛᱟᱦᱮᱱ ᱛᱩᱞᱩᱡ ᱥᱚᱨᱠᱟᱨ ᱮᱱᱦᱚᱸ ᱟᱵᱚᱣᱟᱜ ᱪᱤᱠᱤ ᱵᱟᱝ ᱟᱵᱚ ᱵᱷᱟᱥᱟ ᱪᱮᱛᱟᱱ ᱨᱮ ᱜᱚᱨᱚᱡᱽ ᱵᱟᱝ ᱮ ᱫᱚᱦᱚᱭᱮᱫᱼᱟ, ᱵᱟᱝ ᱮ ᱢᱟᱱᱚᱛᱮᱜᱼᱟ᱾ ᱱᱚᱣᱟ ᱠᱚ ᱛᱟᱞᱟᱨᱮ ᱟᱥᱮᱠᱟ ᱚᱠᱟ ᱞᱮᱠᱟᱱ ᱯᱟᱹᱣᱲᱤ ᱥᱟᱵ ᱨᱟᱠᱟᱵᱟᱭ, ᱱᱚᱣᱟ ᱠᱚ ᱵᱤᱥᱚᱭ ᱛᱮ ᱫᱤᱥᱚᱢ ᱦᱚᱲ ᱵᱤᱱ ᱞᱟᱹᱭ ᱥᱚᱫᱚᱨᱟ? ᱟᱫᱚ ᱱᱚᱜᱼᱚᱭ ᱛᱮᱦᱮᱧ ᱡᱟᱦᱟᱸ ᱞᱮᱠᱟ ᱱᱚᱣᱟ ᱥᱮᱱᱮᱞᱮᱫ, ᱛᱮᱦᱮᱧ ᱟᱵᱚ ᱚᱠᱟ ᱠᱚᱨᱮ ᱵᱚᱱ ᱮᱲᱮᱜ ᱠᱟᱱᱟ, ᱚᱠᱟ ᱠᱚᱨᱮ ᱵᱚᱱ ᱟᱵᱚ ᱠᱚ ᱮᱲᱟᱣᱮᱫ ᱵᱚᱱᱟ, ᱱᱚᱣᱟ ᱠᱚ ᱟᱵᱚ ᱠᱚ ᱵᱟᱵᱚᱱ ᱵᱟᱲᱟᱭ ᱛᱮ ᱟᱵᱚ ᱥᱚᱨᱠᱟᱨ ᱦᱚᱸ ᱩᱱᱤ ᱴᱷᱤᱠ ᱥᱟᱺᱦᱤᱡ ᱵᱟᱵᱚᱱ ᱫᱟᱹᱵᱤ ᱫᱟᱲᱮᱭᱟᱜ ᱠᱟᱱᱟ᱾ ᱟᱨ ᱟᱵᱚ ᱦᱚᱸ ᱩᱱᱤ ᱢᱮᱱᱮᱫᱼᱟᱭ ᱡᱟᱦᱟᱸ ᱞᱮᱠᱟᱨᱮ ᱮᱲᱮ ᱜᱚᱫ ᱠᱟᱵᱚᱱ ᱠᱟᱱᱟᱭ᱾ ᱟᱵᱚ ᱵᱚᱱ ᱵᱟᱲᱟᱭ ᱞᱮᱠᱷᱟᱱ ᱵᱚᱱ ᱮᱲᱮᱭᱮᱫ ᱵᱚᱱᱟᱭ ᱢᱮᱱᱛᱮ, ᱟᱫᱚ ᱥᱚᱨᱠᱟᱨ ᱟᱡ ᱦᱚᱸᱵᱚᱱ ᱵᱟᱨᱭᱟ ᱵᱚᱱ ᱦᱟᱞᱟ ᱨᱩᱣᱟᱹᱲᱮᱭᱟ, ᱟᱡ ᱵᱚᱱ ᱫᱟᱹᱵᱤᱭᱟ ᱩᱱᱤ ᱴᱷᱮᱱ᱾ ᱟᱨ ᱵᱤᱱᱟᱹ ᱫᱟᱹᱵᱤ ᱛᱮᱫᱚ, ᱵᱤᱱᱟᱹ ᱟᱱᱫᱳᱞᱚᱱ ᱛᱮ ᱫᱚ ᱵᱟᱝ ᱦᱩᱭᱩᱜᱼᱟ᱾ ᱱᱚᱝᱠᱟ ᱜᱮ ᱡᱟᱭᱜᱟ ᱡᱟᱭᱜᱟ ᱨᱮ ᱱᱤᱛᱚᱜ ᱪᱟᱞᱟᱜ ᱠᱟᱱᱟ, ᱚᱞ ᱤᱛᱩᱱ ᱟᱥᱲᱟ ᱦᱚᱸ ᱪᱟᱹᱞᱩ ᱟᱠᱟᱱᱟ, ᱢᱤᱫᱩᱱ ᱦᱚᱸ ᱪᱟᱞᱟᱜ ᱠᱟᱱᱟ᱾ ᱟᱫᱚ ᱱᱤᱛᱚᱜ ᱡᱟᱦᱟᱸ ᱨᱟᱡᱽᱟᱹᱨᱤ ᱱᱮᱛᱟ ᱠᱚ ᱵᱟᱝ ᱵᱟᱛᱟᱣ ᱠᱟᱛᱮ ᱫᱚ ᱟᱫᱚ ᱵᱟᱠᱚ ᱯᱩᱪᱩᱡ ᱫᱟᱲᱮᱭᱟᱜᱼᱟ᱾ ᱪᱮᱫᱟᱜ ᱥᱮ ᱱᱤᱛᱚᱜ ᱵᱟᱹᱭ ᱵᱟᱹᱭᱛᱮ ᱟᱵᱚ ᱚᱠᱟ ᱨᱮᱵᱚᱱ ᱮᱲᱮᱜ ᱠᱟᱱᱟ, ᱚᱱᱟ ᱟᱵᱚᱨᱮᱱ ᱦᱚᱲ ᱠᱚ ᱱᱤᱛᱚᱜ ᱫᱚᱠᱚ ᱵᱟᱲᱟᱭ ᱤᱫᱤᱭᱮᱫᱼᱟ, ᱪᱮᱸᱜᱷᱟ ᱤᱫᱤᱭᱮᱱᱟ ᱠᱚ᱾ ᱟᱫᱚ ᱱᱤᱛᱚᱜ ᱫᱚ ᱦᱟᱸᱜ ᱵᱟᱠᱚ ᱛᱷᱤᱨᱚᱜᱼᱟ᱾ ᱜᱟᱰᱟ ᱫᱟᱜ ᱞᱮᱠᱟ ᱱᱤᱛᱚᱜ ᱫᱚ ᱞᱤᱸᱡᱤᱜᱼᱟ, ᱞᱟᱞᱮ ᱪᱟᱯᱮ ᱥᱟᱨᱮᱲ ᱤᱫᱤᱜᱼᱟ᱾ ᱛᱤᱱ ᱡᱚᱦᱚᱜ ᱵᱟᱱ ᱦᱤᱡᱩᱜᱼᱟ, ᱩᱱ ᱡᱚᱦᱚᱜ ᱫᱚ ᱟᱫᱚ ᱱᱩᱭ ᱥᱚᱨᱠᱟᱨ ᱦᱚᱸᱭ ᱰᱚᱞᱟᱝ ᱩᱛᱟᱹᱨᱚᱜᱼᱟ ᱚᱱᱟ ᱵᱷᱤᱛᱨᱤ ᱨᱮᱜᱮ᱾ ᱟᱫᱚ ᱜᱚᱢᱠᱮ, ᱛᱮᱦᱮᱧ ᱱᱚᱣᱟ ᱟᱹᱵᱤᱱ ᱴᱷᱮᱱ ᱞᱟᱥᱴ ᱠᱚᱥᱪᱟᱱ ᱛᱟᱦᱮᱱᱟ᱾ ᱛᱮᱦᱮᱧ ᱫᱤᱥᱚᱢ ᱦᱚᱲ ᱠᱚ ᱱᱚᱣᱟ ᱪᱮᱱᱮᱞ ᱛᱟᱞᱟᱛᱮ ᱟᱨ ᱵᱟᱝ ᱧᱮᱧᱮᱞᱤᱭᱟᱹ ᱠᱚ ᱪᱮᱫ ᱥᱟᱸᱫᱮᱥ ᱵᱤᱱ ᱮᱢᱟ ᱠᱚᱣᱟ? ᱱᱚᱣᱟ ᱤᱧ ᱯᱟᱦᱴᱟ ᱥᱮᱱ ᱠᱷᱚᱱ ᱫᱚ ᱩᱱᱠᱩ ᱫᱤᱥᱚᱢ ᱦᱚᱲ ᱠᱚ ᱡᱟᱦᱟᱸᱭ ᱱᱮᱦᱚᱨᱮᱫ ᱠᱚᱣᱟ, ᱟᱨ ᱫᱤᱥᱚᱢ ᱦᱚᱲ ᱴᱷᱮᱱ ᱱᱚᱣᱟ ᱜᱮ ᱟᱨᱫᱟᱥ ᱛᱟᱦᱮᱱ ᱠᱟᱱᱟ, ᱛᱮᱦᱮᱧ ᱟᱵᱚᱣᱟᱜ ᱥᱟᱶᱛᱟ ᱞᱟᱠᱪᱟᱨ, ᱛᱮᱦᱮᱧ ᱡᱟᱦᱟᱸ ᱱᱚᱣᱟ ᱠᱚ ᱢᱤᱫᱩᱱ ᱠᱚᱨᱮ ᱠᱚ ᱟᱸᱡᱚᱢᱮᱜᱼᱟ, ᱚᱱᱟ ᱠᱚ ᱥᱟᱵ ᱫᱚᱦᱚ ᱠᱟᱛᱮ ᱡᱮ ᱡᱟᱦᱟᱨ ᱟᱹᱛᱩ ᱫᱤᱥᱚᱢ ᱨᱮ ᱡᱚᱛᱚ ᱦᱚᱲ ᱴᱷᱮᱱ ᱚᱱᱟ ᱯᱟᱥᱱᱟᱣ ᱚᱪᱚ ᱟᱹᱰᱤ ᱞᱟᱹᱠᱛᱤ ᱠᱟᱱᱟ᱾ ᱟᱭᱢᱟ ᱥᱟᱨᱦᱟᱣ ᱜᱚᱢᱠᱮ᱾